ᱱᱚᱣᱟ ᱫᱚ ᱵᱟᱵᱚᱱ ᱜᱷᱟᱴᱤ, ᱵᱟᱵᱚᱱ ᱜᱷᱟᱴᱤ ᱨᱮ ᱱᱚᱜᱼᱚ ᱱᱚᱝᱠᱟ ᱫᱷᱤᱨᱤ ᱠᱚ ᱯᱚᱥᱟᱜᱮ ᱮᱠᱥᱤᱰᱮᱱᱴ ᱦᱩᱭᱩᱜ ᱠᱟᱱ ᱠᱷᱟᱹᱛᱤᱨ ᱦᱟᱹᱛᱤ ᱦᱩᱲᱩ ᱠᱚ ᱞᱮᱵᱮᱫ ᱠᱮᱫ ᱛᱟᱵᱚᱱ ᱱᱚᱜᱼᱚ ᱱᱚᱝᱠᱟ᱾ ᱟᱹᱰᱤ ᱫᱟᱭᱟ ᱜᱮ ᱮᱠᱫᱚᱢ᱾ ᱱᱚᱣᱟ ᱫᱚ ᱥᱩᱨᱡᱚᱢᱩᱠᱷᱤ ᱵᱟᱦᱟ, ᱟᱹᱰᱤ ᱞᱚᱵ ᱜᱮ ᱮᱠᱫᱚᱢ ᱥᱟᱲ ᱟᱠᱟᱱᱟ ᱮᱠᱫᱚᱢ ᱵᱮᱲᱟ ᱨᱟᱠᱟᱵ ᱥᱮᱱ ᱥᱟᱢᱟᱝ ᱠᱟᱛᱮ᱾ ᱥᱟᱹᱜᱩᱱ ᱥᱮᱛᱟᱜ, ᱥᱟᱹᱜᱩᱱ ᱡᱚᱦᱟᱨ ᱥᱟᱱᱟᱢ ᱠᱚᱜᱮ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱱᱚᱜᱼᱚᱭ ᱱᱚᱝᱠᱟ ᱯᱟᱭᱛᱟᱝ ᱯᱩᱭᱛᱩᱝ ᱯᱟᱭᱟᱝ ᱯᱩᱭᱩᱝ ᱢᱟᱨᱥᱟᱞ ᱫᱚ ᱱᱟᱦᱟᱜ ᱯᱩᱨᱟᱹ ᱟᱹᱣᱨᱤ ᱢᱟᱨᱥᱟᱞᱚᱜᱼᱟ ᱟᱨ ᱤᱧ ᱫᱚ ᱯᱩᱨᱟᱹ ᱱᱟᱦᱟᱜ ᱥᱴᱩᱰᱤᱭᱳ ᱠᱷᱚᱱᱟᱜ ᱤᱧ ᱩᱰᱩᱠᱚᱜ ᱠᱟᱱ ᱛᱟᱵᱚᱱᱟ᱾ ᱵᱷᱤᱛᱤᱨ ᱨᱮᱫᱚ ᱱᱟᱦᱟᱜ ᱵᱟᱨᱭᱟ ᱯᱮᱲᱟ ᱠᱤᱱ ᱡᱟᱹᱯᱤᱫ ᱟᱠᱟᱫ ᱜᱮᱭᱟ, ᱟᱫᱚ ᱚᱱᱟᱛᱮ ᱵᱷᱤᱛᱤᱨ ᱫᱚ ᱱᱟᱦᱟᱜ ᱟᱹᱰᱤ ᱥᱟᱭᱞᱮᱱᱴ ᱤᱧ ᱩᱰᱩᱠ ᱮᱱᱟ᱾ ᱟᱨ ᱱᱤᱛᱚᱜ ᱫᱚ ᱱᱟᱦᱟᱜ ᱵᱚᱥ ᱢᱮᱱᱟᱜ ᱛᱟᱵᱚᱣᱟ 6ᱴᱟ ᱠᱷᱚᱱᱟᱜ 6:30 ᱵᱷᱤᱛᱤᱨ ᱨᱮ᱾ ᱟᱫᱚ ᱚᱱᱟᱛᱮ ᱱᱟᱦᱟᱜ ᱤᱧ ᱫᱚ ᱱᱟᱦᱟᱜ ᱤᱧ ᱦᱚᱨᱚᱵᱚᱨᱚᱧ ᱪᱟᱞᱟᱜ ᱠᱟᱱᱟ ᱟᱨ ᱢᱟᱲᱟᱝ ᱨᱮ ᱪᱟᱞᱟᱣ ᱦᱩᱭᱩᱜᱼᱟ, ᱪᱮᱫᱟᱜ ᱱᱟᱦᱟᱜ ᱵᱚᱥ ᱫᱚ ᱱᱟᱦᱟᱜ ᱵᱟᱭ ᱛᱟᱺᱜᱤᱭᱟ, ᱱᱤᱡᱮ ᱵᱚᱨᱚᱢ ᱛᱟᱺᱜᱤ ᱦᱩᱭᱩᱜᱼᱟ, ᱵᱚᱥ ᱫᱚ ᱱᱟᱦᱟᱜ ᱵᱟᱭ ᱛᱟᱺᱜᱤᱭᱟ᱾ ᱚᱱᱟ ᱠᱷᱟᱹᱛᱤᱨ ᱮᱰᱵᱷᱟᱱᱥ ᱨᱤᱧ ᱪᱟᱞᱟᱜ ᱠᱟᱱᱟ ᱟᱨ ᱯᱩᱨᱟᱹ ᱫᱚ ᱱᱟᱦᱟᱜ ᱟᱹᱣᱨᱤ ᱢᱟᱨᱥᱟᱞᱚᱜᱼᱟ᱾ ᱟᱨ ᱦᱚᱲ ᱠᱚᱫᱚ ᱱᱟᱦᱟᱜ ᱠᱚ ᱵᱮᱨᱮᱫ ᱡᱟᱣᱨᱟ ᱜᱚᱫᱚᱜ ᱠᱟᱱ ᱜᱮᱭᱟ᱾ ᱟᱨ ᱦᱚᱞᱟ ᱠᱟᱹᱢᱤ ᱦᱩᱭᱱᱟ, ᱡᱟᱦᱟᱸ ᱱᱟᱦᱟᱜ ᱦᱚᱞᱟ ᱠᱟᱹᱢᱤ ᱦᱩᱭᱱᱟ, ᱢᱚᱬᱮ ᱜᱚᱴᱟᱝ ᱥᱚᱧᱡᱚᱭ ᱛᱟᱞᱮ ᱞᱮ ᱠᱟᱹᱢᱤ ᱠᱮᱜᱼᱟ᱾ ᱟᱨ ᱥᱚᱧᱡᱚᱭ, ᱢᱚᱱᱚ, ᱤᱧ ᱢᱚᱬᱮ ᱜᱚᱴᱟᱝ ᱞᱮ ᱠᱟᱹᱢᱤ ᱠᱮᱜᱼᱟ᱾ ᱟᱨ ᱤᱧ ᱫᱚ ᱱᱟᱦᱟᱜ ᱵᱟᱥᱟᱭᱮᱱᱟᱹᱧ ᱟᱨ ᱵᱟᱨᱭᱟ ᱴᱨᱟᱰᱤᱥᱚᱱᱟᱞ ᱛᱟᱦᱮᱸ ᱠᱟᱱᱟ, ᱟᱫᱚ ᱚᱱᱟ ᱫᱚ ᱱᱟᱦᱟᱜ ᱮᱠᱞᱟ ᱛᱮᱜᱮᱧ ᱠᱟᱹᱢᱤ ᱠᱮᱜᱼᱟ᱾ ᱵᱟᱨᱭᱟ ᱨᱩ ᱯᱩᱨᱟᱹᱣ ᱠᱟᱛᱮ ᱡᱟᱹᱯᱤᱫ ᱦᱩᱭᱱᱟ᱾ ᱛᱟᱨᱯᱚᱨᱮ ᱱᱤᱛᱚᱜ ᱥᱮᱛᱟᱜ ᱵᱮᱨᱮᱫ ᱟᱠᱟᱱᱟᱹᱧ ᱤᱧ 4:45 ᱨᱮ᱾ 4:45 ᱵᱮᱨᱮᱫ ᱠᱟᱛᱮ ᱯᱷᱨᱮᱥ ᱯᱷᱟᱨᱪᱟᱭᱮᱱᱟᱹᱧ᱾ ᱛᱟᱨᱯᱚᱨᱮ ᱟᱫᱚ ᱱᱤᱛᱚᱜ ᱫᱚ ᱱᱟᱦᱟᱜ ᱱᱚᱜᱼᱚ ᱱᱚᱝᱠᱟᱧ ᱪᱟᱞᱟᱜ ᱠᱟᱱ ᱛᱟᱵᱚᱣᱟ᱾ ᱯᱩᱨᱟᱹ ᱫᱚ ᱱᱟᱦᱟᱜ ᱟᱹᱣᱨᱤ ᱢᱟᱨᱥᱟᱞᱚᱜᱼᱟ, ᱞᱟᱭᱤᱴ ᱫᱚ ᱱᱟᱦᱟᱜ ᱠᱚᱢ ᱫᱷᱟᱨᱟᱜ ᱠᱟᱱ ᱜᱮᱭᱟ᱾ ᱦᱮᱸ, ᱴᱷᱤᱠ ᱜᱮᱭᱟ ᱱᱟᱦᱟᱜ, ᱚᱠᱟ ᱵᱚᱥ ᱧᱟᱢ ᱦᱩᱭᱩᱜ ᱠᱟᱱᱟ ᱱᱟᱦᱟᱜ, ᱢᱤᱫᱴᱟᱝ 6ᱴᱟ ᱨᱮ ᱢᱮᱱᱟᱜᱼᱟ, ᱢᱤᱫᱴᱟᱝ 6:30 ᱨᱮ ᱢᱮᱱᱟᱜᱼᱟ, ᱚᱠᱟ ᱠᱚ ᱞᱟᱹᱭᱟ᱾ ᱴᱷᱤᱠ ᱜᱮᱭᱟ, ᱚᱠᱟ ᱵᱚᱥ ᱤᱧ ᱧᱟᱢᱮᱫᱼᱟ ᱱᱟᱦᱟᱜ, ᱡᱟᱦᱟᱸ ᱵᱚᱥ ᱜᱮ ᱱᱟᱦᱟᱜ ᱯᱨᱚᱛᱷᱚᱢ ᱧᱟᱢᱚᱜᱼᱟ, ᱚᱱᱟ ᱛᱮᱜᱮ ᱱᱟᱦᱟᱜ ᱩᱴᱷᱟᱹᱣ ᱦᱩᱭᱩᱜᱼᱟ᱾ ᱵᱟᱭ ᱵᱟᱭ ᱥᱴᱩᱰᱤᱭᱳ᱾ ᱵᱤᱥᱚᱭᱤᱧ ᱥᱮᱴᱮᱨ ᱠᱟᱱ ᱛᱟᱵᱚᱣᱟ᱾ ᱵᱤᱥᱚᱭ ᱨᱮ ᱱᱚᱣᱟ ᱪᱷᱳᱞᱟ ᱠᱟᱹᱴᱤᱡ ᱤᱧ ᱦᱟᱛᱟᱣ ᱠᱮᱜᱼᱟ, ᱪᱟᱱᱟ, ᱡᱟᱦᱟᱱᱟᱜ ᱵᱮᱨᱮᱞ ᱪᱷᱳᱞᱟ ᱵᱤᱥᱚᱭ ᱨᱮᱠᱚ ᱟᱹᱠᱷᱨᱤᱧᱮᱜᱼᱟ᱾ ᱱᱚᱣᱟ ᱪᱟᱱᱟ ᱠᱟᱹᱴᱤᱡ ᱡᱚᱢ ᱡᱚᱢ ᱛᱮ ᱱᱤᱛᱚᱜ ᱫᱚ ᱪᱟᱞᱟᱣ ᱦᱩᱭᱩᱜᱼᱟ᱾ ᱱᱚᱣᱟ ᱫᱚ ᱵᱟᱵᱚᱱ ᱦᱟᱹᱴᱤ ᱛᱟᱵᱚᱱ᱾ ᱵᱟᱵᱚᱱ ᱦᱟᱹᱴᱤ ᱨᱮ ᱱᱚᱜᱼᱚ ᱱᱚᱝᱠᱟ ᱢᱟᱱᱮ ᱫᱷᱤᱨᱤ ᱠᱚ ᱯᱚᱥᱟᱜᱮᱜᱼᱟ᱾ ᱢᱟᱲᱟᱝ ᱚᱱᱮ ᱮᱠᱥᱤᱰᱮᱱᱴ ᱠᱚ ᱦᱩᱭ ᱵᱟᱲᱟᱭᱮᱱᱟ ᱥᱮ, ᱟᱫᱚ ᱱᱚᱣᱟ ᱫᱷᱤᱨᱤ ᱯᱚᱥᱟᱜ ᱠᱟᱛᱮ ᱱᱟᱦᱟᱜ ᱦᱚᱨ ᱠᱚ ᱚᱥᱟᱨ ᱞᱟᱹᱜᱤᱫ᱾ ᱚᱱᱟ ᱠᱷᱟᱹᱛᱤᱨ ᱥᱚᱱᱤᱵᱟᱨ ᱠᱮ ᱥᱚᱱᱤᱵᱟᱨ ᱫᱚ ᱱᱟᱦᱟᱜ ᱱᱚᱣᱟ ᱜᱷᱟᱹᱴᱤ ᱫᱚᱠᱚ ᱵᱚᱱᱫᱮᱜᱼᱟ᱾ ᱢᱟᱱᱮ ᱜᱟᱹᱰᱤ ᱤᱱᱟᱹ 12ᱴᱟ ᱠᱷᱚᱱᱟᱜ 5ᱴᱟ ᱫᱷᱟᱹᱵᱤᱡ ᱫᱚ ᱱᱟᱦᱟᱜ ᱜᱟᱹᱰᱤ ᱠᱚ ᱵᱚᱱᱫ ᱮᱜᱼᱟ, ᱜᱟᱹᱰᱤ ᱦᱟᱱᱛᱮᱱᱟᱜ ᱜᱟᱹᱰᱤ ᱦᱚᱸ ᱱᱚᱛᱮ ᱵᱟᱭ ᱦᱤᱡᱩᱜᱼᱟ ᱟᱨ ᱱᱚᱛᱮᱱᱟᱜ ᱜᱟᱹᱰᱤ ᱦᱚᱸ ᱦᱟᱱᱛᱮ ᱵᱟᱭ ᱪᱟᱞᱟᱜᱼᱟ᱾ ᱢᱟᱱᱮ ᱵᱟᱝᱨᱤᱯᱚᱥᱤ ᱥᱮᱫ ᱨᱮᱠᱚ ᱟᱠᱚᱴᱮᱜᱼᱟ ᱜᱟᱹᱰᱤ ᱟᱨ ᱦᱟᱱᱛᱮ ᱨᱮ ᱵᱤᱥᱳᱭ ᱥᱮᱫ ᱨᱮᱠᱚ ᱟᱠᱚᱴᱮᱜᱼᱟ ᱜᱟᱹᱰᱤ᱾ ᱟᱫᱚ ᱵᱞᱟᱥᱴ ᱦᱩᱭ ᱞᱮᱱᱠᱷᱟᱱ ᱟᱫᱚ 5ᱴᱟ ᱥᱮᱱ ᱟᱨᱦᱚᱸ ᱫᱚᱦᱲᱟ ᱠᱚ ᱟᱲᱟᱜᱮᱜᱼᱟ᱾ ᱱᱚᱣᱟ ᱠᱟᱹᱢᱤ ᱪᱟᱹᱞᱩ ᱟᱠᱟᱱᱟ ᱟᱨ ᱱᱚᱣᱟ ᱱᱟᱦᱟᱜ ᱦᱚᱨ ᱠᱚ ᱚᱥᱟᱨ ᱧᱚᱜ ᱜᱮᱭᱟ᱾ ᱟᱫᱚ ᱛᱟᱵᱚ ᱯᱷᱟᱭᱱᱟᱞᱤ ᱚᱲᱟᱜ ᱤᱧ ᱥᱮᱴᱮᱨ ᱩᱛᱟᱹᱨ ᱟᱠᱟᱱᱟ᱾ ᱯᱩᱨᱟᱹ 6ᱴᱟ ᱨᱤᱧ ᱫᱮᱡ ᱞᱮᱱᱟ, 6ᱴᱟ ᱨᱤᱧ ᱫᱮᱡ ᱞᱮᱱᱟ, ᱱᱤᱛᱚᱜ 11ᱴᱟ ᱥᱟᱰᱮᱜ ᱠᱟᱱᱟ, 5 ᱜᱷᱚᱱᱴᱟ ᱞᱟᱜᱟᱣ ᱮᱱᱟ᱾ ᱟᱨ ᱛᱮᱦᱮᱧ ᱧᱤᱫᱟᱹ ᱫᱚ ᱱᱟᱦᱟᱜ ᱤᱧ ᱡᱚᱠᱷᱚᱱ ᱦᱟᱸᱰᱮ ᱤᱭᱟᱹ ᱨᱤᱧ ᱛᱟᱦᱮᱸ ᱠᱟᱱᱟ, ᱚᱱᱟ ᱥᱴᱩᱰᱤᱭᱳ ᱨᱤᱧ ᱛᱟᱦᱮᱸ ᱠᱟᱱᱟ ᱜᱩᱨᱩ ᱢᱚᱭᱥᱟᱬᱤ ᱨᱮ, ᱩᱱ ᱡᱚᱠᱷᱚᱱ ᱢᱮᱥᱮᱡᱽ ᱧᱟᱢ ᱞᱮᱫ ᱜᱮ ᱧᱟᱢ ᱫᱚ, ᱡᱮ ᱦᱟᱹᱛᱤ ᱟᱞᱮ ᱴᱚᱞᱟ ᱠᱤᱱ ᱵᱚᱞᱚ ᱞᱮᱱᱟ, ᱟᱫᱚ ᱵᱟᱹᱫᱽ ᱠᱚᱠᱤᱱ ᱞᱮᱵᱮᱫ ᱟᱠᱟᱫ ᱪᱮᱛᱟ, ᱚᱱᱟ ᱱᱤᱛᱚᱜ ᱠᱟᱹᱴᱤᱡ ᱧᱮᱞ ᱟᱹᱜᱩᱭᱟ᱾ ᱵᱟᱹᱦᱩ ᱠᱟᱹᱴᱤᱡ ᱫᱟᱜ ᱮᱢᱟᱹᱧ ᱠᱟᱱᱟ ᱱᱟᱦᱟᱜ, ᱫᱟᱜ ᱠᱚ ᱧᱩ ᱵᱟᱲᱟ ᱠᱟᱛᱮ ᱜᱮ ᱟᱫᱚ ᱪᱟᱞᱟᱣ ᱦᱩᱭᱩᱜᱼᱟ᱾ ᱫᱟᱠᱟ ᱫᱚ ᱦᱟᱱᱛᱮ ᱨᱮ ᱤᱥᱤᱱᱚᱜ ᱠᱟᱱ ᱜᱮᱭᱟ᱾ ᱴᱷᱤᱠ ᱜᱮᱭᱟ, ᱱᱚᱣᱟ ᱫᱟᱜ ᱧᱩ ᱵᱟᱲᱟ ᱠᱟᱛᱮ ᱟᱫᱚ ᱵᱟᱹᱫᱽ ᱥᱮᱱ ᱠᱟᱹᱴᱤᱡ ᱪᱟᱞᱟᱣ ᱧᱚᱜ ᱦᱩᱭᱩᱜᱼᱟ᱾ ᱛᱤᱱᱟᱹᱜ ᱟᱸᱴ ᱠᱤᱱ ᱞᱮᱵᱮᱫ ᱟᱠᱟᱫᱼᱟ, ᱚᱱᱟ ᱠᱚ ᱥᱚᱡᱷᱮ ᱵᱟᱲᱟ ᱦᱚᱴᱚ ᱠᱟᱜ ᱦᱩᱭᱩᱜᱼᱟ᱾ ᱪᱮᱫ ᱞᱮᱠᱟ ᱟᱫᱚ, ᱡᱤᱞ ᱠᱚᱢ ᱟᱹᱜᱩ ᱦᱟᱛᱟᱲ ᱠᱟᱜ ᱯᱮ? ᱦᱳᱭ, ᱟᱹᱜᱩ ᱠᱮᱫ᱾ ᱚ ᱦᱚᱸ᱾ ᱟᱹᱜᱩ ᱠᱟᱹᱫᱟᱹᱧ᱾ ᱦᱳᱭ ᱱᱟᱦᱟᱜ, ᱡᱤᱞ ᱠᱚᱭ ᱟᱹᱜᱩ ᱦᱟᱛᱟᱲ ᱠᱟᱣᱫᱤᱧᱟ, ᱦᱮᱸ ᱥᱮ᱾ ᱟᱨ ᱫᱷᱤᱱᱟᱹᱝ ᱱᱟᱦᱟᱜ ᱪᱟᱞᱟᱣ ᱦᱩᱭᱩᱜᱼᱟ ᱠᱮᱢᱯ, ᱟᱨ ᱠᱮᱢᱯ ᱠᱷᱚᱱᱟᱜ ᱱᱟᱦᱟᱜ ᱞᱮ ᱩᱰᱩᱠᱚᱜᱼᱟ᱾ ᱟᱨ ᱯᱨᱳᱜᱨᱟᱢ ᱫᱚ ᱱᱟᱦᱟᱜ ᱜᱟᱯᱟ ᱢᱮᱱᱟᱜᱼᱟ᱾ ᱟᱨ ᱵᱟᱹᱦᱩ ᱫᱚ ᱨᱟᱹᱥᱠᱟᱹᱜ ᱠᱟᱱᱟ, ᱪᱟᱱᱟᱧ ᱟᱹᱜᱩ ᱛᱚᱨᱟ ᱟᱠᱟᱫᱮᱭᱟ ᱥᱮ ᱵᱤᱥᱚᱭ ᱠᱷᱚᱱᱟᱜ᱾ ᱟᱫᱚ ᱱᱟᱦᱟᱜ ᱚᱱᱟᱭ ᱡᱚᱢᱮᱜᱼᱟ ᱱᱤᱛᱚᱜ ᱫᱚ᱾ ᱟᱨ ᱵᱟᱹᱵᱩ ᱫᱚᱭ ᱛᱩᱯᱩᱱ ᱠᱟᱱᱟ ᱦᱟᱱᱮ ᱦᱟᱱᱛᱮ ᱨᱮ᱾ ᱡᱚᱢ ᱢᱮ᱾ ᱟᱹᱰᱤ ᱪᱮᱦᱨᱟᱭ ᱪᱷᱟᱰᱟᱣᱮᱜᱼᱟ᱾ ᱯᱩᱨᱟᱹ ᱡᱚᱢ ᱢᱮ᱾ ᱟᱫᱚ ᱵᱮᱯᱟᱨ ᱛᱟᱵᱚᱱ ᱫᱚ ᱱᱚᱝᱠᱟᱭᱮᱱᱟ, ᱢᱟᱱᱮ ᱱᱟᱦᱟᱜ ᱵᱟᱹᱫᱽ ᱪᱟᱞᱟᱜ ᱫᱚ ᱱᱟᱥᱮᱱᱟᱜ ᱵᱚᱱ ᱛᱟᱭᱚᱢ ᱧᱚᱜᱟ, ᱪᱮᱫᱟᱜ ᱱᱟᱦᱟᱜ ᱨᱟᱭᱨᱚᱝᱯᱩᱨ ᱠᱷᱚᱱᱟᱜ ᱤᱧ ᱦᱮᱡ ᱟᱠᱟᱱᱟ, ᱠᱷᱟᱹᱞᱤ ᱱᱟᱥᱛᱟ, ᱪᱟ ᱴᱤᱯᱷᱤᱱ ᱧᱚᱜ ᱟᱠᱟᱫᱟᱹᱧ, ᱛᱚ ᱚᱱᱟ ᱠᱷᱟᱹᱛᱤᱨ ᱟᱫᱚ ᱵᱟᱹᱦᱩᱭ ᱞᱟᱹᱭᱮᱫᱼᱟ, ᱛᱚᱵᱮ ᱩᱛᱩ ᱢᱟᱲᱟᱝ ᱪᱚᱸᱫᱟ ᱞᱮᱜᱮ ᱵᱚᱱ, ᱛᱟᱨᱯᱚᱨᱮ ᱟᱫᱚ ᱫᱟᱠᱟ ᱡᱚᱢ ᱠᱟᱛᱮ ᱵᱚᱨᱚᱝ ᱱᱟᱦᱟᱜ ᱵᱟᱹᱫᱽ ᱥᱮᱱ ᱫᱚ ᱪᱟᱞᱟᱜ ᱢᱮ᱾ ᱟᱫᱚ ᱛᱮᱦᱮᱧ ᱫᱚ ᱵᱟᱹᱦᱩ ᱜᱮᱥ ᱪᱟᱵᱟ ᱟᱠᱟᱱᱟ, ᱜᱮᱥ ᱟᱹᱜᱩ ᱨᱮᱱᱟᱜ ᱥᱚᱢᱚᱭ ᱵᱟᱹᱱᱩᱜᱼᱟ, ᱛᱮᱦᱮᱧ ᱫᱚ ᱪᱩᱞᱦᱟᱹ ᱨᱮᱜᱮ ᱵᱚᱱ ᱪᱚᱸᱫᱟᱭᱮᱫᱼᱟ᱾ ᱪᱮᱫ ᱢᱚᱥᱞᱟ ᱠᱚᱭ ᱞᱟᱜᱟᱣᱟᱜ ᱠᱟᱱᱟ ᱵᱟᱹᱦᱩ? ᱟᱹᱰᱤ ᱮᱢᱟᱱ ᱠᱤᱪᱷᱩᱣᱟᱜ ᱱᱚᱣᱟ ᱫᱚ᱾ ᱢᱮᱠᱟ ᱵᱟᱠᱥᱚ ᱞᱮᱠᱟᱱᱟᱜ ᱢᱚᱥᱞᱟ ᱵᱟᱠᱥᱚ ᱫᱚ᱾ ᱠᱟᱹᱴᱤᱡ ᱜᱷᱟᱱᱴᱟᱧ ᱜᱚᱲᱚᱣᱟᱭ ᱠᱟᱱᱟ ᱵᱟᱹᱦᱩ᱾ ᱠᱚᱰᱟ ᱜᱷᱟᱱᱴᱟ ᱵᱟᱞᱟ ᱠᱟᱱᱟ ᱠᱚ᱾ ᱠᱷᱟᱸᱡᱚ ᱩᱛᱟᱹᱨ ᱢᱮ᱾ ᱤᱥᱤᱱ ᱱᱟ ᱯᱟᱞᱮ᱾ ᱫᱟᱯᱟᱞ ᱢᱮ, ᱫᱟᱯᱟᱞ ᱢᱮ᱾ ᱞᱚᱵ ᱜᱮ ᱧᱮᱞ ᱤᱫᱤ ᱜᱚᱫᱚᱜ ᱠᱟᱱ ᱛᱟᱵᱚᱣᱟ ᱮᱠᱫᱚᱢ᱾ ᱵᱤᱞᱟᱹᱛᱤ ᱠᱟᱹᱴᱤᱡ ᱵᱚᱱ ᱮᱢ ᱟᱠᱟᱫᱼᱟ ᱱᱚᱜᱼᱚ ᱱᱚᱣᱟ᱾ ᱟᱨ ᱠᱟᱹᱴᱤᱡ ᱵᱚᱱ ᱫᱟᱯᱟᱞ ᱧᱚᱜ ᱠᱟᱜᱼᱟ ᱟᱨ ᱠᱟᱹᱴᱤᱡ᱾ ᱚᱠᱛᱚ ᱥᱮᱴᱮᱨ ᱟᱠᱟᱱᱟ ᱫᱟᱠᱟ ᱡᱚᱢ ᱨᱮᱱᱟᱜ᱾ ᱱᱤᱛᱚᱜ ᱫᱚ ᱤᱧ ᱵᱟᱵᱟ ᱦᱚᱸ ᱱᱚᱛᱮ ᱨᱮ ᱫᱩᱲᱩᱵ ᱩᱛᱟᱹᱨ ᱟᱠᱟᱱᱟᱭ ᱯᱩᱨᱟᱹ ᱛᱩᱯᱩ ᱯᱷᱟᱨᱪᱟ ᱠᱟᱛᱮ᱾ ᱛᱮᱦᱮᱧ ᱫᱚ ᱱᱟᱜ ᱥᱠᱩᱞ ᱪᱷᱩᱴᱤ ᱜᱮ ᱛᱟᱠᱚ ᱵᱟᱵᱟ᱾ ᱫᱮ, ᱩᱛᱩ ᱞᱚᱜᱚᱱ ᱟᱹᱜᱩᱭ ᱢᱮ᱾ ᱟᱨ ᱩᱛᱩ ᱥᱮᱴᱮᱨᱮᱱ ᱛᱟᱵᱚ ᱯᱩᱨᱟᱹ ᱞᱚᱵ ᱜᱮ᱾ ᱟᱨ ᱱᱤᱛᱚᱜ ᱫᱚᱵᱚᱱ ᱡᱚᱢ ᱩᱛᱟᱹᱨᱟ᱾ ᱟᱹᱵᱤᱱ ᱫᱚ ᱢᱤᱫᱴᱷᱮᱱ ᱜᱮᱵᱤᱱ ᱡᱚᱢᱟ? ᱪᱮᱫ ᱩᱛᱩ ᱫᱚ ᱵᱷᱤᱱᱟᱹ ᱵᱷᱤᱱᱟᱹ, ᱫᱟᱠᱟ ᱫᱚ ᱢᱤᱫᱴᱷᱮᱱ ᱜᱮᱞᱤᱧ ᱡᱚᱢᱟ᱾ ᱚ᱾ ᱟᱨ ᱛᱮᱦᱮᱧ ᱪᱟᱞᱟᱣ ᱧᱤᱫᱟᱹ ᱱᱚᱜᱼᱚ ᱱᱚᱝᱠᱟ ᱦᱟᱹᱛᱤ ᱠᱚ ᱞᱮᱵᱮᱫ ᱟᱠᱟᱫ ᱛᱟᱵᱚᱣᱟ ᱵᱟᱹᱫᱽ ᱯᱩᱨᱟᱹ᱾ ᱱᱚᱜᱼᱚ ᱱᱚᱝᱠᱟᱛᱮ ᱢᱤᱫᱴᱟᱝ ᱮ ᱦᱮᱡ ᱟᱠᱟᱱᱟ, ᱯᱩᱨᱟᱹᱭ ᱞᱮᱵᱮᱫ ᱰᱩᱵᱩᱡ ᱪᱟᱵᱟ ᱟᱠᱟᱫᱼᱟ ᱦᱩᱲᱩ ᱠᱚ᱾ ᱟᱫᱚ ᱱᱚᱣᱟ ᱠᱚ ᱠᱟᱹᱴᱤᱡ ᱵᱚᱱ ᱥᱚᱡᱷᱮ ᱵᱟᱲᱟ ᱧᱚᱜᱟ ᱱᱤᱛᱚᱜ ᱫᱚ᱾ ᱟᱫᱚ ᱱᱤᱛᱚᱜ ᱫᱚ ᱡᱟᱛᱨᱟ ᱞᱟᱹᱜᱤᱫ ᱤᱧ ᱩᱰᱩᱠ ᱟᱠᱟᱱ ᱛᱟᱵᱚᱣᱟ᱾ ᱟᱨ ᱱᱚᱣᱟ ᱫᱚ ᱱᱟᱦᱟᱜ ᱤᱧ ᱛᱟᱲᱟᱢ ᱟᱠᱟᱫᱼᱟ᱾ ᱟᱫᱚ ᱡᱟᱢᱥᱚᱲᱟ ᱠᱟᱱᱟ ᱱᱟᱦᱟᱜ, ᱯᱟᱹᱦᱤᱞ ᱱᱚᱰᱮ ᱜᱮ ᱱᱟᱦᱟᱜ ᱡᱟᱢᱥᱚᱲᱟ ᱜᱮᱴ ᱛᱟᱦᱮᱸ ᱠᱟᱱᱟ᱾ ᱟᱨ ᱱᱤᱛᱚᱜ ᱫᱚ ᱱᱟᱦᱟᱜ ᱜᱮᱴ ᱫᱚ ᱵᱟᱹᱱᱩᱜᱼᱟ, ᱢᱳᱫᱤ ᱥᱟᱦᱟ ᱟᱠᱟᱫᱼᱟᱭ, ᱢᱳᱫᱤ, ᱱᱚᱨᱮᱱᱫᱨᱚ ᱢᱳᱫᱤ᱾ ᱱᱤᱛᱚᱜ ᱫᱚ ᱱᱚᱜᱼᱚ ᱱᱚᱝᱠᱟ ᱯᱷᱟᱸᱠᱟ ᱜᱮᱭᱟ᱾ ᱟᱫᱚ ᱛᱟᱵᱚᱱ ᱱᱟᱦᱟᱜ ᱯᱨᱳᱜᱨᱟᱢ ᱫᱚ ᱱᱟᱦᱟᱜ ᱛᱮᱦᱮᱧ ᱫᱚ ᱱᱟᱦᱟᱜ ᱵᱟᱹᱱᱩᱜᱼᱟ᱾ ᱟᱨ ᱛᱮᱦᱮᱧ ᱫᱚ ᱱᱟᱦᱟᱜ ᱠᱷᱟᱹᱞᱤ ᱞᱮ ᱦᱮᱡ ᱡᱚᱴᱟᱜ ᱠᱟᱱᱟ᱾ ᱟᱨ ᱧᱤᱫᱟᱹ ᱱᱟᱦᱟᱜ ᱞᱮ ᱩᱰᱩᱠᱚᱜᱼᱟ᱾ ᱱᱤᱛᱚᱜ ᱱᱟᱦᱟᱜ ᱫᱟᱠᱟ ᱡᱚᱢ ᱵᱟᱲᱟ ᱠᱟᱛᱮ ᱯᱨᱳᱜᱨᱟᱢ ᱱᱟᱦᱟᱜ ᱜᱟᱯᱟ ᱢᱮᱱᱟᱜ ᱛᱟᱵᱚᱱᱟ ᱚᱱᱟ ᱤᱭᱟᱹᱨᱮ, ᱫᱚᱢᱚᱱ ᱠᱮᱭᱟᱨᱤ, ᱠᱟᱥᱤᱯᱩᱨ, ᱯᱩᱨᱩᱞᱤᱭᱟ᱾ ᱟᱞᱮ ᱠᱩᱱᱩ ᱛᱟᱵᱚᱱ ᱱᱟᱦᱟᱜ ᱟᱹᱜᱩ ᱦᱚᱴᱚ ᱠᱟᱹᱫᱤᱧᱟ ᱵᱚᱦᱲᱟᱜᱩᱲᱟᱹ ᱫᱷᱟᱹᱵᱤᱡ᱾ ᱟᱫᱚ ᱦᱩᱱᱟᱹᱝ ᱡᱟᱢᱥᱚᱲᱟ ᱫᱷᱟᱹᱵᱤᱡ ᱮ ᱟᱹᱜᱩ ᱦᱚᱴᱚ ᱠᱟᱹᱧ ᱠᱮᱭᱟ ᱜᱮ᱾ ᱟᱫᱚ ᱟᱞᱮ ᱥᱮᱫ ᱨᱮ ᱚᱱᱟᱢ ᱵᱟᱲᱟᱭ ᱜᱮᱭᱟ ᱯᱮ ᱡᱷᱚᱛᱚ ᱜᱮ ᱱᱟᱦᱟᱜ, ᱦᱟᱹᱛᱤ ᱨᱮᱱᱟᱜ ᱟᱹᱰᱤ ᱡᱳᱨ ᱵᱚᱛᱚᱨ, ᱦᱮᱸ ᱥᱮ᱾ ᱟᱫᱚ ᱚᱱᱟᱛᱮ ᱟᱞᱮ ᱠᱩᱱᱩ ᱵᱚᱦᱲᱟᱜᱩᱲᱟᱹ ᱫᱷᱟᱹᱵᱤᱡ ᱤᱧ ᱟᱹᱜᱩ ᱦᱚᱪᱚ ᱠᱮᱫᱮᱭᱟ᱾ ᱟᱨ ᱵᱚᱦᱲᱟᱜᱩᱲᱟᱹ ᱨᱮ ᱢᱤᱫᱴᱟᱝ ᱚᱴᱳᱧ ᱧᱟᱢ ᱠᱮᱜᱼᱟ᱾ ᱟᱫᱚ ᱢᱚᱱᱚᱭ ᱥᱮᱴᱮᱨ ᱟᱠᱟᱱᱟ, ᱯᱷᱳᱱᱮᱫᱼᱟᱭ᱾ ᱴᱷᱤᱠ ᱜᱮᱭᱟ ᱛᱟᱵᱚᱱ, ᱥᱮᱴᱮᱨ ᱟᱠᱟᱱᱟᱹᱧ᱾ ᱱᱤᱛᱚᱜ ᱫᱚ ᱱᱟᱦᱟᱜ ᱟᱨ ᱠᱟᱹᱴᱤᱡ ᱚᱱᱛᱮᱧ ᱛᱟᱲᱟᱢ ᱧᱚᱜ ᱞᱮᱠᱷᱟᱱ ᱜᱮ ᱚᱱᱛᱮ ᱟᱞᱮᱭᱟᱜ ᱠᱮᱢᱯ, ᱟᱨ ᱠᱮᱢᱯ ᱨᱮ ᱥᱮᱴᱮᱨ ᱠᱟᱛᱮ ᱫᱟᱠᱟ ᱱᱟᱦᱟᱜ ᱯᱟᱞᱮᱱ ᱠᱚ ᱪᱚᱸᱫᱟ ᱟᱠᱟᱜᱼᱟ᱾ ᱫᱟᱠᱟ ᱡᱚᱢ ᱵᱟᱲᱟ ᱠᱟᱛᱮ ᱟᱫᱚ ᱩᱰᱩᱠᱚᱜ ᱦᱩᱭᱩᱜᱼᱟ᱾ ᱟᱫᱚ ᱞᱟᱭᱤᱴ ᱛᱟᱵᱚᱱ ᱱᱚᱛᱮ ᱠᱚᱢ ᱫᱷᱟᱨᱟ ᱜᱮᱭᱟ, ᱱᱚᱣᱟ ᱫᱚ ᱨᱳᱰ ᱠᱟᱱᱟ᱾ ᱱᱤᱛᱚᱜ ᱫᱚ ᱱᱟᱦᱟᱜ ᱠᱮᱢᱯ ᱨᱮ ᱱᱟᱦᱟᱜ ᱠᱟᱹᱴᱤᱡ ᱞᱮ ᱡᱤᱨᱟᱹᱣ ᱧᱚᱜ ᱟᱠᱟᱱᱟ᱾ ᱟᱨ ᱢᱤᱫᱴᱟᱝ ᱟᱞᱮᱭᱤᱡ ᱠᱚᱲᱟ ᱱᱟᱦᱟᱜ, ᱢᱤᱫᱴᱟᱝ ᱥᱮᱨᱮᱧ ᱠᱚᱲᱟ ᱛᱟᱞᱮ, ᱞᱟᱞᱟ ᱵᱟᱹᱵᱩ ᱱᱟᱦᱟᱜ, ᱯᱷᱩᱨᱢᱟᱹᱞ ᱠᱤᱥᱠᱩ ᱱᱟᱦᱟᱜ, ᱦᱮᱸ ᱥᱮ, ᱯᱷᱩᱨᱢᱟᱹᱞ ᱠᱤᱥᱠᱩ, ᱩᱱᱤ ᱱᱟᱦᱟᱜ ᱢᱤᱫᱴᱟᱝ ᱥᱟᱢᱟᱱ ᱠᱤᱨᱤᱧ ᱟᱹᱜᱩᱭ ᱢᱮᱛᱟᱫᱤᱧ ᱛᱟᱦᱮᱸᱫ᱾ ᱟᱫᱚ ᱥᱟᱢᱟᱱ ᱫᱚ ᱱᱟᱦᱟᱜ ᱤᱧ ᱟᱹᱜᱩ ᱟᱠᱟᱫᱼᱟ᱾ ᱟᱫᱚ ᱦᱮᱡ ᱛᱚᱨᱟᱭ ᱠᱩᱞᱤᱧ ᱠᱟᱱᱟ ᱡᱮ, "ᱫᱟᱫᱟ, ᱥᱟᱢᱟᱱᱮᱢ ᱟᱹᱜᱩ ᱟᱠᱟᱫᱼᱟ ᱥᱮ ᱵᱟᱝ?" ᱟᱫᱚᱧ ᱢᱮᱛᱟᱭ ᱠᱟᱱᱟ, "ᱵᱟᱹᱧ ᱟᱹᱜᱩ ᱟᱠᱟᱫᱼᱟ᱾" ᱟᱫᱚ ᱱᱟᱦᱟᱜ ᱟᱹᱰᱤ ᱢᱚᱱᱮ ᱱᱟᱦᱟᱜ ᱱᱟᱥᱮᱱᱟᱜ, ᱪᱮᱫ ᱞᱮᱠᱟᱧ ᱞᱟᱹᱭᱟ, ᱨᱟᱹᱯᱩᱫ ᱧᱚᱜ ᱟᱠᱟᱱ ᱛᱟᱭᱟ, ᱦᱮᱸ ᱥᱮ᱾ ᱟᱫᱚ ᱱᱤᱛᱚᱜ ᱵᱚᱱ ᱮᱢᱟᱭᱟ, ᱢᱟᱱᱮ ᱯᱨᱟᱝᱠ ᱮᱭᱟ ᱵᱚᱱ ᱱᱟᱦᱟᱜ᱾ ᱱᱤᱛᱚᱜ ᱪᱮᱫ ᱞᱮᱠᱟᱭ ᱟᱡ ᱮ ᱨᱤᱭᱮᱠᱥᱚᱱᱚᱜᱼᱟ, ᱦᱮᱸ ᱥᱮ᱾ ᱚᱠᱟᱨᱮ ᱢᱮᱱᱟᱭᱟ ᱠᱟᱹᱴᱤᱡ ᱵᱚᱱ ᱧᱮᱞ ᱞᱮᱜᱮ ᱢᱟᱲᱟᱝ, ᱦᱮᱸ᱾ ᱚᱱᱟ ᱪᱮᱫ ᱠᱟᱱᱟ ᱢᱟᱥᱮ ᱧᱮᱞ ᱢᱮ᱾ ᱵᱟᱵᱟᱨᱮ᱾ ᱨᱟᱹᱥᱠᱟᱹᱭᱮᱱᱟᱢ? ᱟᱹᱰᱤ ᱡᱳᱨᱮ ᱨᱟᱹᱥᱠᱟᱹᱭᱮᱱ ᱛᱟᱵᱚᱣᱟ᱾ ᱱᱤᱛᱚᱜ ᱡᱤᱣᱤ ᱦᱮᱡ ᱨᱩᱣᱟᱹᱲ ᱠᱟᱱ ᱞᱮᱠᱟᱧ ᱵᱩᱡᱷᱟᱹᱣ ᱠᱮᱫᱟ᱾ ᱵᱟᱨ ᱯᱮ ᱫᱷᱟᱣ ᱥᱚᱧᱡᱚᱭ ᱢᱮᱛᱟᱫᱮ ᱛᱟᱦᱮᱱᱟ ᱟᱹᱜᱩ, ᱟᱫᱚ ᱵᱟᱭ ᱟᱹᱜᱩ ᱠᱟᱣᱫᱮᱭᱟ, ᱟᱫᱚ ᱛᱮᱦᱮᱧ ᱟᱹᱜᱩ ᱟᱫᱮ᱾ ᱥᱟᱹᱜᱩᱱ ᱥᱮᱛᱟᱜ ᱫᱚᱦᱲᱟ ᱛᱮ ᱥᱟᱱᱟᱢ ᱠᱚ᱾ ᱢᱟᱱᱮ ᱱᱟᱦᱟᱜ ᱟᱞᱮ ᱱᱟᱦᱟᱜ ᱞᱮ ᱥᱮᱴᱮᱨ ᱟᱠᱟᱱᱟ ᱱᱚᱣᱟ ᱫᱚ ᱰᱚᱢᱚᱱ ᱠᱮᱭᱟᱨᱤ, ᱟᱨ ᱵᱚᱥ ᱛᱟᱞᱮ ᱫᱚ ᱱᱟᱦᱟᱜ ᱱᱟᱛᱮ ᱨᱮ ᱢᱮᱱᱟᱜᱼᱟ᱾ ᱟᱨ ᱱᱚᱣᱟ ᱫᱚ ᱱᱟᱦᱟᱜ ᱦᱩᱲᱟ ᱟᱨ ᱠᱟᱥᱤᱯᱩᱨ ᱨᱳᱰ ᱠᱟᱱᱟ ᱱᱟᱦᱟᱜ᱾ ᱟᱨ ᱱᱚᱣᱟ ᱫᱷᱟᱨᱮ ᱨᱮᱜᱮ ᱦᱩᱭᱩᱜᱼᱟ᱾ ᱟᱨ ᱤᱧ ᱫᱚ ᱱᱟᱦᱟᱜ ᱟᱹᱫᱤᱢ ᱚᱣᱟᱨ ᱡᱟᱨᱯᱟ ᱠᱷᱚᱱᱟᱜ ᱢᱟᱲᱟᱝ ᱛᱮᱦᱚᱧ ᱦᱮᱡ ᱵᱟᱲᱟ ᱟᱠᱟᱱ ᱜᱮᱭᱟ᱾ ᱱᱚᱰᱮ ᱚᱱᱟ ᱨᱟᱹᱥᱤ ᱟᱹᱛᱩ ᱨᱮ ᱯᱤᱭᱳ ᱨᱟᱭᱵᱟᱨᱟᱹᱧ ᱢᱮ, ᱯᱨᱚᱛᱷᱚᱢ ᱱᱟᱦᱟᱜ ᱚᱱᱟ ᱵᱩᱦᱤ ᱱᱟᱦᱟᱜ ᱱᱚᱰᱮ ᱫᱚ ᱥᱳ ᱦᱩᱭ ᱞᱮᱱᱟ ᱟᱹᱫᱤᱢ ᱚᱣᱟᱨ ᱡᱟᱨᱯᱟ ᱠᱷᱚᱱᱟᱜ᱾ ᱛᱟᱨᱯᱚᱨᱮ ᱱᱤᱛᱚᱜ ᱱᱚᱛᱮ ᱞᱮ ᱦᱮᱡ ᱟᱠᱟᱱᱟ ᱯᱷᱨᱮᱥ ᱞᱟᱹᱜᱤᱫ ᱱᱟᱦᱟᱜ᱾ ᱱᱚᱛᱮ ᱨᱮ ᱵᱟᱦᱟ ᱫᱟᱨᱮ ᱟᱹᱰᱤ ᱪᱮᱦᱨᱟ ᱧᱮᱞᱚᱜ ᱠᱟᱱᱟ, ᱥᱩᱨᱡᱚᱢᱩᱠᱷᱤ ᱵᱟᱦᱟ᱾ ᱚᱸᱰᱮ ᱠᱟᱹᱴᱤᱡ ᱧᱮᱞ ᱟᱹᱜᱩ ᱧᱚᱜ ᱦᱩᱭᱩᱜ ᱞᱟᱹᱜᱤᱫ ᱱᱟᱦᱟᱜ᱾ ᱱᱚᱜᱼᱚ ᱱᱚᱝᱠᱟ ᱛᱟᱵᱚᱱ ᱵᱟᱦᱟ, ᱥᱩᱨᱡᱚᱢᱩᱠᱷᱤ ᱵᱟᱦᱟ᱾ ᱟᱨ ᱱᱚᱣᱟ ᱫᱚ ᱱᱟᱦᱟᱜ ᱠᱟᱹᱴᱤᱡ ᱜᱚᱥᱚ ᱤᱫᱤ ᱜᱚᱫ ᱟᱠᱟᱱᱟ, ᱢᱟᱱᱮ ᱱᱟᱦᱟᱜ ᱱᱤᱛᱚᱜ ᱫᱚ ᱱᱚᱜᱼᱚ ᱱᱚᱝᱠᱟ ᱧᱮᱞᱚᱜ ᱠᱟᱱ ᱛᱟᱵᱚᱱᱟ ᱯᱩᱨᱟᱹ ᱟᱹᱰᱤ ᱠᱚᱲᱟ ᱜᱮ᱾ ᱵᱨᱟᱥ ᱵᱟᱲᱟ ᱠᱟᱛᱮ ᱱᱚᱰᱮ ᱞᱮ ᱦᱩᱛᱩᱢᱚᱜ ᱠᱟᱱᱟ᱾ ᱟᱫᱚ ᱤᱧ ᱫᱚ ᱱᱟᱦᱟᱜ ᱤᱧ ᱦᱩᱛᱩᱢ ᱦᱩᱭ ᱟᱠᱟᱱᱟ, ᱟᱨ ᱱᱤᱛᱚᱜ ᱞᱟᱞᱟ ᱵᱟᱹᱵᱩᱭ ᱦᱩᱛᱩᱢᱚᱜ ᱠᱟᱱ ᱛᱟᱞᱮᱭᱟ᱾ ᱱᱚᱛᱮ ᱨᱮᱵᱚᱱ ᱧᱮᱞᱮᱫᱼᱟ ᱱᱚᱣᱟ ᱰᱚᱢᱚᱱ ᱠᱮᱭᱟᱨᱤ ᱡᱩᱱᱤᱭᱚᱨ ᱦᱟᱭ ᱥᱠᱩᱞ᱾ ᱟᱨ ᱱᱚᱛᱮ ᱨᱮ ᱱᱟᱦᱟᱜ ᱟᱞᱮᱨᱮᱱ ᱟᱭᱳ ᱦᱚᱲ ᱠᱚ, ᱵᱟᱵᱟ ᱦᱚᱲ ᱠᱚ ᱱᱟᱦᱟᱜ ᱚᱱᱛᱮ ᱨᱮ ᱠᱟᱹᱴᱤᱡ ᱠᱚ ᱱᱟᱥᱛᱟᱜ ᱞᱟᱹᱜᱤᱫ ᱱᱟᱦᱟᱜ, ᱠᱷᱟᱹᱡᱟᱹᱲᱤ ᱟᱨ ᱪᱚᱯ ᱱᱟᱦᱟᱜ᱾ ᱟᱫᱚ ᱤᱧ ᱦᱚᱸ ᱱᱟᱦᱟᱜ ᱤᱧ ᱱᱟᱥᱛᱟᱜᱼᱟ, ᱟᱞᱮ ᱡᱚᱛᱚ ᱦᱚᱲ ᱞᱮ ᱱᱟᱥᱛᱟᱜᱼᱟ᱾ ᱟᱞᱮᱨᱮᱱ ᱢᱮᱱᱮᱡᱟᱨ ᱠᱤᱱ, ᱱᱩᱭ ᱫᱚ ᱱᱟᱦᱟᱜ ᱯᱟᱛᱲᱟᱭ ᱮᱢᱚᱜ ᱠᱟᱱᱟ᱾ ᱟᱨ ᱱᱩᱭᱟᱜ ᱵᱚᱰᱚᱡ ᱦᱟᱺᱰᱤ ᱱᱟᱰᱮ ᱯᱩᱨᱟᱹ ᱞᱚᱵ ᱜᱮ᱾ ᱟᱨ ᱚᱱᱟ ᱱᱟᱰᱮ ᱱᱚᱣᱟ ᱫᱚ ᱤᱭᱟᱹ ᱡᱤᱞ ᱠᱟᱱᱟ ᱯᱟᱞᱮ ᱱᱟᱦᱟᱜ᱾ ᱟᱯᱮ ᱫᱚ ᱱᱚᱣᱟ ᱫᱚ ᱵᱟᱯᱮ ᱧᱮᱞ ᱟᱠᱟᱫᱼᱟ, ᱪᱚᱯ ᱠᱚ ᱢᱮᱛᱟᱜᱼᱟ ᱱᱚᱣᱟ ᱫᱚ᱾ ᱯᱩᱨᱟᱹ ᱛᱩᱛᱩ ᱯᱮᱴᱮ ᱠᱚ ᱪᱷᱩᱴᱟᱹᱣ ᱟᱠᱟᱱᱟ, ᱯᱟᱛᱲᱟ ᱠᱚᱠᱚ ᱦᱟᱛᱟᱣᱮᱫᱼᱟ᱾ ᱱᱚᱛᱮ ᱨᱮ ᱱᱟᱹᱭ ᱵᱤᱴᱤ, ᱱᱚᱛᱮ ᱨᱮ ᱱᱟᱹᱭ ᱵᱤᱴᱤ᱾ ᱠᱟᱭᱥᱟ ᱦᱳ ᱨᱟᱦᱟ ᱦᱟᱭ? ᱵᱚᱰᱚᱡ ᱦᱟᱺᱰᱤ ᱯᱤᱭᱮᱝᱜᱟ᱾ ᱪᱮᱫ ᱞᱮᱠᱟ? ᱟᱫᱚ ᱟᱢ ᱫᱚ ᱚᱱᱟ ᱤᱭᱟᱹ ᱠᱮᱫ ᱫᱚ, ᱱᱚᱝᱠᱟ ᱵᱟᱢ ᱯᱟᱹᱴᱤ ᱞᱮᱜᱼᱟ, ᱱᱚᱝᱠᱟ? ᱪᱮᱫ ᱛᱮᱢ ᱯᱟᱹᱴᱤ ᱠᱮᱜᱼᱟ ᱵᱚᱞᱮ? ᱯᱟᱹᱴᱤ, ᱱᱚᱜᱼᱚ ᱱᱟ ᱯᱚᱴᱟᱥ ᱫᱟᱨᱮ ᱨᱮᱱᱟᱜ ᱠᱟᱰᱮᱡ ᱫᱚ ᱵᱟᱝᱟ᱾ ᱠᱚ ᱞᱟᱭᱤᱱ ᱠᱟᱱᱟ ᱱᱚᱰᱮ᱾ ᱟᱫᱚ ᱱᱟᱦᱟᱜ ᱱᱩᱭ ᱦᱟᱹᱴᱤᱧᱟᱭ ᱱᱟᱦᱟᱜ, ᱱᱩᱭ ᱫᱚ ᱦᱟᱹᱴᱤᱧ ᱪᱟᱵᱟ ᱠᱮᱜᱼᱟᱭ ᱱᱟᱦᱟᱜ, ᱟᱡ ᱫᱚ ᱱᱟᱦᱟᱜ ᱪᱮᱫ ᱪᱚ ᱱᱟᱦᱟᱜ ᱯᱟᱲᱟᱜᱼᱟ᱾ ᱪᱮᱫ ᱞᱮᱠᱟ ᱵᱩᱡᱷᱟᱹᱜ ᱠᱟᱱᱟ? ᱵᱷᱟᱞᱚ ᱵᱩᱡᱷᱟᱹᱜ ᱠᱟᱱᱟ? ᱪᱮᱫ ᱞᱮᱠᱟ ᱵᱩᱡᱷᱟᱹᱜ ᱠᱟᱱᱟ? ᱟᱹᱰᱤ ᱵᱮᱥ ᱵᱩᱡᱷᱟᱹᱜ ᱠᱟᱱᱟ᱾ ᱵᱷᱟᱞᱚ ᱜᱮ? ᱟᱪᱪᱷᱟ, ᱴᱷᱤᱠ ᱜᱮᱭᱟ ᱱᱟᱦᱟᱜ, ᱤᱧ ᱦᱚᱸ ᱛᱟᱵᱚᱱ ᱡᱚᱢ ᱧᱚᱜ ᱞᱮᱜᱮ᱾ ᱱᱚᱜᱼᱚ ᱱᱚᱝᱠᱟ ᱱᱟᱦᱟᱜ ᱟᱹᱣᱨᱤᱧ ᱥᱤᱯᱤᱭᱟ, ᱟᱹᱰᱤ ᱞᱚᱵ ᱜᱮ ᱧᱮᱞᱚᱜ ᱠᱟᱱᱟ᱾ ᱟᱫᱚ ᱛᱟᱵᱚᱱ ᱱᱟᱥᱛᱟ ᱠᱚ ᱡᱚᱢ ᱵᱟᱲᱟ ᱠᱟᱛᱮ ᱱᱟᱦᱟᱜ ᱱᱤᱛᱚᱜ ᱫᱚ ᱵᱚᱥ ᱨᱮ ᱦᱮᱡ ᱟᱠᱟᱱᱟ ᱟᱨ ᱱᱚᱰᱮ ᱠᱟᱹᱴᱤᱡ ᱡᱤᱨᱟᱹᱣ ᱵᱟᱲᱟ ᱧᱚᱜ ᱦᱩᱭᱩᱜᱼᱟ᱾ ᱟᱨ ᱟᱞᱮ ᱫᱚ ᱴᱷᱟᱹᱣᱠᱟᱹ ᱜᱮ ᱱᱟᱦᱟᱜ ᱞᱮ ᱥᱮᱴᱮᱨ ᱟᱠᱟᱱᱟ᱾ ᱯᱨᱳᱜᱨᱟᱢ ᱫᱚ ᱱᱟᱦᱟᱜ ᱦᱩᱭᱩᱜ ᱜᱮᱭᱟ᱾ ᱥᱩᱨ ᱥᱩᱯᱩᱨ ᱠᱚᱨᱮᱱ ᱜᱟᱛᱮ ᱠᱚ, ᱯᱮᱲᱟ ᱠᱚ ᱦᱤᱡᱩᱜ ᱛᱟᱵᱚᱱ ᱯᱮ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫ ᱠᱮᱫ ᱛᱟᱵᱚᱱᱟ᱾ ᱡᱚᱦᱟᱨ ᱜᱮ᱾